ᱥᱟᱱᱟᱢ ᱠᱚ ᱥᱟᱹᱜᱩᱱ ᱡᱚᱦᱟᱨ᱾ ᱤᱧ ᱯᱩᱱᱟᱨᱟᱢ ᱠᱤᱥᱠᱩ, ᱟᱨ ᱛᱮᱦᱮᱧᱟᱜ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱟᱞᱮ ᱫᱚ ᱯᱷᱩᱞᱟᱹ ᱠᱮᱸᱫᱩ ᱠᱷᱩᱱᱴᱟᱹᱣ ᱞᱮ ᱦᱮᱡ ᱟᱠᱟᱱᱟ, ᱠᱷᱩᱱᱴᱟᱹᱣ ᱧᱮᱞ᱾ ᱟᱨ ᱛᱮᱦᱮᱧ ᱫᱚ ᱰᱮᱴ ᱦᱩᱭᱩᱜ ᱠᱟᱱᱟ 10/11/2024᱾ ᱛᱚ ᱛᱮᱦᱮᱧᱟᱜ ᱰᱮᱴ ᱨᱮ ᱡᱟᱦᱟᱸ ᱠᱷᱩᱱᱴᱟᱹᱣ ᱦᱩᱭᱩᱜ ᱠᱟᱱᱟ ᱯᱷᱩᱞᱟᱹ ᱠᱮᱸᱫᱩ ᱨᱮ, ᱟᱹᱰᱤ ᱯᱷᱮᱢᱟᱥ ᱜᱮᱭᱟ ᱱᱚᱣᱟ ᱮᱨᱤᱭᱟ ᱨᱮᱫᱚ᱾ ᱛᱚ ᱱᱚᱛᱮᱱᱟᱜ ᱡᱟᱦᱟᱸ ᱯᱷᱮᱢᱟᱥ ᱞᱟᱹᱭ ᱞᱮᱠᱷᱟᱱ ᱟᱵᱚ ᱥᱮᱱᱟᱜ ᱵᱟᱭ ᱯᱚᱴᱟᱜᱼᱟ᱾ ᱱᱚᱛᱮ ᱨᱮᱫᱚ ᱢᱟᱱᱮ ᱦᱚᱲ ᱠᱚ ᱜᱟᱡᱟᱠ ᱠᱚ ᱡᱟᱣᱨᱟᱜᱼᱟ, ᱢᱟᱱᱮ ᱟᱹᱰᱤ ᱡᱳᱨ ᱠᱚ ᱡᱟᱣᱨᱟᱜ ᱟᱠᱚ᱾ ᱟᱨ ᱟᱵᱚ ᱥᱮᱱ ᱫᱚ ᱦᱚᱭᱛᱳ ᱠᱚᱢ ᱥᱚᱢ ᱠᱚ ᱡᱟᱣᱨᱟ ᱵᱟᱲᱟᱜᱼᱟ, ᱛᱚ ᱱᱚᱛᱮ ᱫᱚ ᱟᱹᱰᱤ ᱡᱳᱨ ᱠᱚ ᱡᱟᱣᱨᱟᱜ ᱟᱠᱚ᱾ ᱟᱨ ᱱᱚᱛᱮ ᱨᱮ ᱡᱷᱟᱹᱞ ᱨᱮ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱦᱟᱱᱛᱮ ᱨᱮᱫᱚ ᱵᱟᱭ ᱟᱸᱡᱚᱢᱚᱜ ᱛᱤᱧᱟᱹ ᱛᱚ ᱨᱚᱲ ᱠᱚ, ᱚᱱᱟᱛᱮ ᱱᱚᱛᱮ ᱨᱮ ᱵᱮᱱᱟᱣ ᱦᱩᱭᱩᱜ ᱠᱟᱱᱟ᱾ ᱟᱨ ᱢᱟᱭᱤᱠ ᱵᱟᱹᱧ ᱟᱹᱜᱩ ᱛᱚᱨᱟ ᱟᱠᱟᱫᱼᱟ, ᱢᱮᱱ ᱯᱨᱚᱵᱞᱮᱢ ᱦᱩᱭᱩᱜ ᱠᱟᱱᱟ ᱢᱟᱭᱤᱠ ᱵᱟᱹᱧ ᱟᱹᱜᱩ ᱟᱠᱟᱫᱟ, ᱟᱨ ᱚᱱᱟ ᱠᱷᱟᱹᱛᱤᱨ ᱱᱚᱛᱮ ᱨᱮ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱪᱚᱞᱚ ᱦᱟᱱᱛᱮ ᱵᱚᱱ ᱧᱮᱞ ᱠᱚᱣᱟ ᱪᱮᱫ ᱞᱮᱠᱟ ᱯᱨᱳᱜᱨᱟᱢ ᱠᱚ ᱦᱩᱭᱩᱜ ᱠᱟᱱᱟ ᱥᱮ᱾ ᱟᱨ ᱱᱚᱰᱮ ᱫᱚ ᱟᱠᱚᱨᱮᱱ ᱱᱮᱣᱛᱟ ᱯᱮᱲᱟ ᱠᱚ ᱟᱛᱟᱝ ᱫᱟᱨᱟᱢᱮᱫ ᱠᱚᱣᱟ᱾ ᱟᱨ ᱱᱚᱰᱮ ᱠᱚ ᱫᱩᱲᱩᱵ ᱟᱠᱟᱱᱟ ᱡᱟᱦᱟᱸ ᱡᱚᱛᱚ ᱟᱠᱚᱨᱮᱱ ᱱᱮᱣᱛᱟ ᱯᱮᱲᱟ ᱠᱟᱱᱟ ᱠᱚ᱾ ᱛᱚ ᱱᱤᱛᱚᱜ ᱫᱚ ᱟᱵᱚ ᱠᱷᱩᱱᱴᱟᱹᱣ ᱴᱟᱺᱰᱤ ᱥᱮᱱ ᱵᱚᱱ ᱪᱟᱞᱟᱜᱼᱟ, ᱥᱮ ᱚᱱᱟ ᱥᱟᱭᱤᱰ ᱥᱮᱱ ᱜᱮᱵᱚᱱ ᱪᱟᱞᱟᱜᱼᱟ᱾ ᱟᱨ ᱱᱚᱣᱟ ᱫᱚ ᱚᱱᱟ ᱥᱟᱭᱤᱰ ᱥᱮᱱ ᱦᱮᱡ ᱦᱩᱭᱱᱟ᱾ ᱛᱚ ᱠᱷᱩᱱᱴᱟᱹᱣ ᱡᱟᱦᱟᱸ ᱥᱮᱫ ᱨᱮ ᱦᱩᱭᱩᱜᱼᱟ, ᱚᱱᱟ ᱥᱟᱭᱤᱰ ᱦᱮᱡ ᱮᱱᱟ᱾ ᱛᱚ ᱦᱚᱲ ᱢᱟ ᱟᱹᱰᱤ ᱡᱳᱨ ᱠᱚ ᱡᱟᱣᱨᱟ ᱟᱠᱟᱱ ᱜᱮᱭᱟ, ᱯᱩᱨᱟᱹ ᱨᱟᱣᱩᱱᱰ ᱠᱚ ᱯᱷᱩᱞ ᱟᱠᱟᱫᱼᱟ ᱠᱚ ᱜᱚᱴᱟ ᱫᱷᱟᱨᱮ ᱜᱮ᱾ ᱢᱟᱱᱮ ᱪᱮᱫ ᱤᱧ ᱞᱟᱹᱭᱟ, ᱛᱤᱱ ᱢᱟᱨᱟᱝ ᱨᱟᱣᱩᱱᱰ ᱟᱠᱟᱫᱼᱟ ᱠᱚ, ᱚᱱᱟ ᱡᱟᱦᱟᱸ ᱞᱮᱠᱟ ᱠᱚ ᱦᱚᱲ ᱟᱠᱟᱱᱟ᱾ ᱛᱚ ᱯᱟᱞᱮ ᱱᱮᱥ ᱫᱚ ᱯᱟᱞᱮ ᱰᱷᱮᱨ ᱧᱚᱜ ᱠᱚ ᱦᱚᱲ ᱟᱠᱟᱱᱟ, ᱤᱧ ᱵᱷᱟᱹᱵᱤᱜ ᱠᱟᱱᱟ᱾ ᱢᱟᱲᱟᱝ ᱫᱚ ᱪᱮᱫ ᱞᱮᱠᱟ ᱠᱚ ᱦᱚᱲᱚᱜ ᱛᱟᱦᱮᱱᱟ, ᱚᱱᱟ ᱢᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱤᱭᱟᱹ ᱫᱷᱟᱣ ᱫᱚ ᱯᱟᱞᱮ ᱰᱷᱮᱨ ᱠᱚ ᱦᱚᱲ ᱟᱠᱟᱱᱟ ᱠᱚ᱾ ᱟᱨ ᱱᱚᱛᱮ ᱵᱟᱦᱨᱮ ᱫᱷᱟᱨᱮ ᱦᱮᱡ ᱦᱩᱭᱱᱟ ᱱᱤᱛᱚᱜ ᱫᱚ ᱱᱚᱣᱟ ᱥᱟᱭᱤᱰ ᱥᱮᱫ᱾ ᱱᱚᱛᱮ ᱨᱮᱦᱚᱸ ᱵᱮᱥ ᱠᱚ ᱦᱚᱲ ᱠᱚ ᱢᱮᱱᱟᱜ ᱠᱚᱜᱮᱭᱟ᱾ ᱟᱨ ᱵᱮᱥ ᱱᱚᱣᱟ ᱫᱷᱟᱨᱮ ᱡᱟᱛᱨᱟ ᱨᱮᱱᱟᱜ ᱥᱟᱭᱤᱰ ᱡᱟᱦᱟᱸ ᱨᱮ ᱠᱷᱩᱱᱴᱟᱹᱣ ᱡᱟᱛᱨᱟ ᱦᱩᱭᱩᱜ ᱠᱟᱱᱟ ᱥᱮ ᱠᱷᱩᱱᱴᱟᱹᱣ ᱦᱩᱭᱩᱜ ᱠᱟᱱᱟ, ᱚᱱᱟ ᱥᱟᱭᱤᱰ ᱠᱷᱚᱱ ᱦᱚᱸ ᱞᱮᱯᱷᱴ ᱥᱟᱭᱤᱰ ᱞᱮ ᱦᱮᱡ ᱮᱱᱟ᱾ ᱟᱨ ᱱᱚᱛᱮ ᱨᱮ ᱱᱩᱠᱩ ᱯᱮ ᱧᱮᱞ ᱫᱟᱲᱮᱭᱟᱠᱚ ᱠᱟᱱᱟ ᱦᱚᱲ ᱠᱚ᱾ ᱟᱨ ᱱᱩᱠᱩ ᱠᱚ ᱦᱤᱡᱩᱜ ᱠᱟᱱ ᱜᱮᱭᱟ ᱠᱚ, ᱦᱚᱲ ᱠᱚ ᱥᱮ ᱠᱚ ᱡᱟᱣᱨᱟᱜ ᱠᱟᱱ ᱜᱮᱭᱟ ᱠᱚ᱾ ᱟᱨ ᱱᱚᱣᱟ ᱫᱚ ᱳᱭᱮᱥᱴ ᱵᱮᱝᱜᱚᱞ ᱨᱮᱭᱟᱜ ᱠᱟᱱᱟ᱾ ᱛᱚ ᱯᱷᱩᱞᱟᱹ ᱠᱮᱸᱫᱩ ᱠᱚ ᱞᱟᱹᱭᱟ ᱱᱚᱣᱟ ᱡᱟᱭᱜᱟ ᱫᱚ, ᱢᱟᱲᱟᱝ ᱨᱤᱧ ᱞᱟᱹᱭ ᱟᱠᱟᱫ ᱛᱟᱦᱮᱸᱫ᱾ ᱟᱨ ᱳᱭᱮᱥᱴ ᱵᱮᱝᱜᱚᱞ ᱨᱮ ᱯᱟᱲᱟᱜ ᱠᱟᱱᱟ ᱱᱚᱣᱟ ᱡᱟᱭᱜᱟ ᱫᱚ᱾ ᱛᱚ ᱱᱚᱰᱮ ᱫᱚᱠᱟᱱ ᱫᱷᱟᱨᱮ ᱞᱮ ᱦᱮᱡ ᱮᱱᱟ, ᱱᱚᱛᱮ ᱥᱟᱭᱤᱰ ᱥᱮᱱ, ᱫᱚᱠᱟᱱ ᱥᱟᱭᱤᱰ ᱥᱮᱱ ᱦᱮᱡ ᱦᱩᱭᱱᱟ᱾ ᱛᱚ ᱱᱤᱛᱚᱜ ᱫᱚ ᱠᱟᱹᱡ ᱠᱷᱩᱱᱴᱟᱹᱣ ᱠᱚ ᱥᱮᱱ ᱦᱚᱸ ᱫᱟᱬᱟ ᱵᱟᱲᱟ ᱟᱹᱜᱩ ᱦᱩᱭᱩᱜᱼᱟ᱾ ᱛᱚ ᱥᱟᱭᱤᱰ ᱨᱮ ᱛᱟᱦᱮᱸ ᱞᱮᱠᱷᱟᱱ ᱵᱟᱭ ᱜᱟᱱᱚᱜᱼᱟ᱾ ᱛᱚ ᱠᱷᱩᱱᱴᱟᱹᱣ ᱜᱮᱵᱚᱱ ᱧᱮᱞ ᱞᱮᱜᱮ ᱪᱮᱫ ᱞᱮᱠᱟ ᱠᱚ ᱠᱷᱩᱱᱴᱟᱹᱣᱮᱫ ᱠᱚᱣᱟ ᱠᱚ᱾ ᱟᱨ ᱰᱟᱹᱝᱨᱤ ᱠᱚ ᱨᱟᱲᱟᱭᱮᱫ ᱠᱚᱣᱟ ᱱᱩᱠᱩ ᱫᱚ, ᱡᱟᱦᱟᱸᱭ ᱠᱚ ᱛᱚᱞ ᱞᱮᱫ ᱠᱚ ᱛᱟᱠᱚᱣᱟ᱾ ᱟᱨ ᱱᱩᱭ ᱫᱚ ᱵᱟᱠᱚ ᱨᱟᱲᱟ ᱫᱟᱲᱮᱭᱟᱭ ᱠᱟᱱᱟ ᱱᱤᱛ ᱫᱷᱟᱹᱨᱤᱡ ᱛᱮ᱾ ᱱᱚᱜᱼᱚᱭ ᱢᱟᱱᱮ ᱠᱷᱩᱱᱴᱟᱹᱣ ᱟᱠᱟᱱ ᱞᱮᱠᱟ ᱜᱮ ᱥᱮ ᱪᱟᱨᱦᱟᱣ ᱟᱠᱟᱱ ᱞᱮᱠᱟ ᱜᱮ ᱵᱩᱡᱷᱟᱹᱣᱮᱫᱼᱟᱭ᱾ ᱛᱚ ᱨᱟᱲᱟ ᱮᱱᱟᱝ ᱠᱷᱚᱱᱟᱜ ᱠᱚ ᱪᱮᱥᱴᱟᱭᱟ, ᱱᱩᱭ ᱵᱟᱝᱠᱚ ᱨᱟᱲᱟ ᱫᱟᱲᱮᱭᱟᱭ ᱠᱟᱱ ᱜᱮᱭᱟ᱾ ᱟᱨ ᱢᱤᱢᱤᱫᱴᱤᱡ ᱥᱟᱭᱤᱰ ᱫᱚᱠᱚ ᱨᱟᱲᱟᱭᱮᱫ ᱠᱚᱜᱮᱭᱟ, ᱚᱱᱟ ᱟᱨᱟᱢᱵᱚ ᱠᱟᱜᱼᱟ ᱠᱚ ᱨᱟᱲᱟ ᱠᱚ᱾ ᱛᱚ ᱱᱩᱭ ᱫᱚ ᱡᱳᱨ ᱧᱚᱜ ᱜᱮ ᱨᱚᱜ ᱞᱮᱭᱟᱭ ᱯᱟᱞᱮ, ᱚᱱᱟ ᱠᱷᱟᱹᱛᱤᱨ ᱱᱩᱭ ᱱᱤᱛ ᱦᱚᱸ ᱢᱟᱱᱮ ᱱᱤᱥᱟᱹ ᱜᱮ ᱵᱟᱝ ᱪᱟᱵᱟ ᱟᱠᱟᱱ ᱛᱟᱭᱟ, ᱠᱷᱩᱱᱴᱟᱹᱣ ᱟᱠᱟᱱ ᱞᱮᱠᱟ ᱜᱮ ᱵᱩᱡᱷᱟᱹᱣᱮᱫᱼᱟᱭ᱾ ᱛᱚ ᱱᱚᱰᱮ ᱱᱩᱠᱤᱱ ᱨᱟᱲᱟ ᱦᱩᱭ ᱠᱮᱫᱮᱭᱟ ᱠᱤᱱ ᱱᱩᱭ ᱫᱚ, ᱟᱨ ᱱᱩᱭ ᱟᱲᱟᱜ ᱠᱮᱫᱮᱭᱟ ᱠᱤᱱ ᱱᱩᱠᱤᱱ ᱫᱚ᱾ ᱛᱚ ᱱᱩᱭ ᱮᱱᱛᱮ ᱨᱮᱦᱚᱸ ᱵᱟᱭ ᱵᱟᱲᱟᱭ ᱫᱟᱲᱮᱭᱟᱜ ᱠᱟᱱᱟ ᱡᱮ ᱱᱩᱭ ᱟᱨᱦᱚᱸ ᱥᱟᱢᱟᱝ ᱥᱮᱱ ᱜᱮ ᱤᱭᱟᱹᱜ ᱠᱟᱱᱟᱭ, ᱥᱚᱨᱚᱜ ᱠᱟᱱᱟᱭ, ᱛᱟᱭᱚᱢ ᱥᱮᱫ ᱵᱟᱭ ᱪᱟᱞᱟᱜ ᱠᱟᱱᱟ ᱮᱴᱟᱜ ᱥᱮᱫ᱾ ᱯᱟᱞᱮ ᱱᱩᱭ ᱦᱚᱸ ᱠᱷᱩᱱᱴᱟᱹᱣ ᱟᱠᱟᱱ ᱞᱮᱠᱟᱭ ᱵᱩᱡᱷᱟᱹᱣᱮᱫᱼᱟ ᱱᱩᱭ ᱦᱚᱸ ᱯᱟᱞᱮ᱾ ᱟᱨ ᱱᱚᱛᱮ ᱨᱮ ᱟᱨᱚ ᱱᱚᱣᱟ ᱥᱟᱭᱤᱰ ᱨᱮᱠᱚ ᱨᱟᱲᱟᱭᱮᱫ ᱠᱚᱣᱟ ᱠᱚ, ᱱᱩᱭ ᱫᱚᱠᱚ ᱨᱟᱲᱟ ᱦᱩᱭ ᱠᱟᱜ ᱠᱮᱫᱟ ᱠᱚ᱾ ᱟᱨ ᱱᱩᱠᱩ ᱵᱟᱵᱟᱨᱮ, ᱟᱹᱰᱤ ᱰᱮᱧᱡᱟᱨ ᱛᱮ ᱱᱩᱭ ᱢᱟ᱾ ᱟᱨ ᱱᱩᱭ ᱠᱚ ᱨᱟᱲᱟᱭᱮ ᱠᱟᱱ ᱜᱮᱭᱟ ᱠᱚ ᱱᱩᱭ ᱦᱚᱸ, ᱛᱚ ᱵᱟᱝᱠᱚ ᱨᱟᱲᱟ ᱫᱟᱲᱮᱭᱟᱭ ᱠᱟᱱᱟ᱾ ᱟᱨ ᱱᱩᱭ ᱦᱚᱸ ᱟᱹᱰᱤ ᱰᱮᱧᱡᱟᱨ ᱠᱟᱱᱟᱭ, ᱢᱟᱱᱮ ᱱᱤᱛᱚᱜ ᱦᱚᱸ ᱠᱷᱩᱱᱴᱟᱹᱣ ᱠᱟᱱ ᱞᱮᱠᱟ ᱜᱮ ᱵᱩᱡᱷᱟᱹᱜᱼᱟ, ᱟᱹᱪᱩᱨᱚᱜ ᱠᱟᱱᱟ, ᱨᱟᱭ ᱨᱟᱭ ᱟᱹᱪᱩᱨᱚᱜ ᱠᱟᱱᱟ᱾ ᱛᱚ ᱨᱟᱲᱟ ᱦᱚᱸ ᱠᱤᱱ ᱢᱩᱥᱠᱤᱞ ᱪᱟᱵᱟ ᱩᱛᱟᱹᱨ ᱠᱟᱱᱟ ᱱᱩᱠᱤᱱ᱾ ᱪᱮᱫ ᱞᱮᱠᱟ ᱨᱮᱠᱤᱱ ᱨᱟᱲᱟᱭᱟ ᱚᱱᱟ ᱦᱚᱸ ᱵᱟᱹᱠᱤᱱ ᱫᱟᱲᱮᱭᱟᱜ ᱠᱟᱱᱟ᱾ ᱛᱚ ᱱᱟᱛᱮ ᱨᱮ ᱩᱱᱠᱤᱱ ᱟᱭᱳ ᱦᱚᱲ ᱠᱚᱠᱚ ᱨᱟᱲᱟ ᱦᱩᱭ ᱠᱮᱫ ᱠᱚᱣᱟ ᱱᱩᱠᱩ ᱫᱚ, ᱨᱟᱲᱟ ᱦᱩᱭ ᱠᱮᱫ ᱠᱚᱣᱟ ᱠᱚ ᱱᱩᱠᱩ ᱫᱚ᱾ ᱛᱚ ᱱᱤᱛᱚᱜ ᱫᱚ ᱤᱱᱟᱹᱜ ᱜᱮᱵᱚᱱ ᱧᱮᱞᱟ, ᱟᱫᱚ ᱨᱩᱣᱟᱹᱲᱟᱵᱚᱱ᱾ ᱟᱨ ᱡᱟᱦᱟᱸ ᱛᱤᱱᱟᱹᱜ ᱠᱩᱲᱤ ᱠᱚᱧ ᱧᱮᱞ ᱠᱮᱫ ᱠᱚᱣᱟ ᱱᱚᱛᱮ ᱨᱮ, ᱵᱟᱝ ᱫᱚ ᱨᱮᱰ ᱞᱤᱯᱥᱴᱤᱠ, ᱢᱟᱱᱮ ᱟᱨᱟᱜ ᱞᱤᱯᱥᱴᱤᱠ ᱟᱹᱰᱤ ᱯᱷᱮᱢᱟᱥ ᱫᱷᱟᱨᱟ ᱜᱮᱭᱟ ᱯᱟᱞᱮ, ᱚᱱᱟᱛᱮ ᱡᱚᱛᱚ ᱫᱷᱟᱨᱟ ᱠᱩᱲᱤ ᱜᱮ ᱟᱨᱟᱜ ᱞᱤᱯᱥᱴᱤᱠ ᱫᱚᱠᱚ ᱞᱟᱜᱟᱣ ᱠᱟᱫᱟ ᱠᱚ ᱱᱚᱰᱮ ᱦᱚᱸ᱾ ᱛᱚ ᱚᱱᱠᱟ ᱢᱟ ᱵᱟᱹᱧ ᱫᱮᱠᱷᱟᱣ ᱫᱟᱲᱮᱭᱟᱯᱮ ᱠᱟᱱᱟ ᱡᱮ ᱥᱩᱨ ᱵᱷᱤᱰᱤᱭᱳ ᱤᱫᱤᱭᱟ ᱥᱮ ᱠᱮᱢᱮᱨᱟ ᱤᱫᱤᱭᱟᱛᱮ᱾ ᱛᱚ ᱡᱟᱦᱳᱠ ᱡᱷᱟᱹᱞ ᱠᱷᱚᱱ ᱜᱮᱠᱚ ᱧᱮᱞᱚᱜᱚᱜ ᱠᱟᱱᱟ ᱚᱱᱠᱟ ᱞᱤᱯᱥᱴᱤᱠ ᱛᱟᱠᱚ, ᱚᱱᱟ ᱨᱮᱰ ᱞᱤᱯᱥᱴᱤᱠ ᱟᱹᱰᱤ ᱟᱭᱢᱟ ᱠᱚ ᱞᱟᱜᱟᱣ ᱠᱟᱫᱟ ᱟᱨ ᱰᱷᱮᱨ ᱰᱷᱮᱨ ᱠᱚ ᱛᱷᱚᱠᱲᱮ ᱠᱟᱣᱱᱟ ᱠᱚ ᱢᱚᱪᱟ ᱠᱚᱨᱮ᱾ ᱛᱚ ᱚᱱᱟᱜᱤᱧ ᱞᱟᱹᱭᱮᱫᱼᱟ, ᱯᱟᱞᱮ ᱱᱚᱛᱮ ᱫᱚ ᱚᱱᱟ ᱟᱹᱰᱤ ᱯᱷᱮᱢᱟᱥ ᱫᱷᱟᱨᱟ ᱜᱮᱭᱟ ᱟᱨᱟᱜ ᱞᱤᱯᱥᱴᱤᱠ ᱫᱚ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱱᱤᱦᱟᱹᱛᱤ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱᱟ, ᱪᱮᱫᱟᱜ ᱥᱮ ᱱᱚᱣᱟ ᱳᱭᱮᱥᱴ ᱵᱮᱝᱜᱚᱞ ᱦᱮᱡ ᱦᱩᱭ ᱠᱟᱱᱟ ᱟᱹᱰᱤ ᱫᱤᱱ ᱯᱚᱨᱮ᱾ ᱛᱚ ᱱᱚᱛᱮᱱᱟᱜ ᱢᱟ ᱚᱱᱠᱟ ᱯᱨᱳᱜᱨᱟᱢ ᱠᱚ ᱵᱟᱝ ᱮᱴᱮᱱᱰ ᱵᱟᱲᱟ ᱦᱩᱭᱩᱜ ᱜᱮᱭᱟ᱾ ᱛᱚ ᱱᱤᱭᱟᱹ ᱫᱚ ᱢᱟᱱᱮ ᱯᱷᱟᱥᱴ ᱴᱷᱮᱱ ᱠᱷᱚᱱᱟᱜ ᱥᱮ ᱞᱟᱥᱴ ᱯᱨᱳᱜᱨᱟᱢ ᱱᱤᱭᱟᱹ ᱱᱮᱥ ᱨᱮᱭᱟᱜ ᱫᱚ ᱯᱟᱞᱮ, 2024 ᱥᱟᱞ ᱨᱮᱭᱟᱜ ᱫᱚ᱾ ᱛᱚ 2025 ᱥᱟᱞ ᱨᱮ ᱟᱨᱦᱚᱸ ᱚᱱᱠᱟ ᱜᱮ ᱮᱴᱮᱱᱰ ᱦᱩᱭᱩᱜᱼᱟ ᱯᱟᱞᱮ ᱱᱟᱜ ᱱᱚᱣᱟ ᱠᱚᱨᱮ᱾ ᱛᱚ ᱚᱱᱟᱛᱤᱧ ᱞᱟᱹᱭᱟ, ᱪᱮᱫ ᱞᱮᱠᱟ ᱯᱮ ᱵᱩᱡᱷᱟᱹᱣᱟ ᱵᱷᱤᱰᱤᱭᱳ, ᱥᱮ ᱪᱮᱫ ᱞᱮᱠᱟ ᱯᱮ ᱧᱮᱞ ᱠᱮᱫ ᱠᱚᱣᱟ ᱦᱚᱲ ᱠᱚ, ᱥᱮ ᱪᱮᱫ ᱞᱮᱠᱟ ᱠᱷᱩᱱᱴᱟᱹᱣ ᱠᱚᱯᱮ ᱧᱮᱞ ᱠᱮᱜᱼᱟ, ᱱᱤᱦᱟᱹᱛ ᱠᱚᱢᱮᱱᱴ ᱠᱟᱛᱮ ᱯᱮ ᱞᱟᱹᱭᱟ᱾